ᱤᱱᱰᱤᱭᱟᱱ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ What is your name? Alex. Alex. What is your name? Anne-Sophie. Anne-Sophie. Nice name. So, ᱱᱤᱛᱚᱝ ᱱᱩᱭ ᱛᱩᱢᱟᱭᱱᱤ ᱠᱷᱟᱲᱭᱟ ᱥᱟᱞᱟᱜ ᱤᱧ ᱥᱮᱱᱚᱜ ᱠᱟᱱᱟ᱾ ᱤᱧ ᱥᱮᱫᱟᱭ ᱪᱮᱫᱟᱜ ᱤᱧ ᱫᱟᱹᱭ ᱛᱟᱠᱚ ᱠᱷᱟᱲᱭᱟ ᱠᱷᱟᱲᱭᱟ ᱠᱚ ᱦᱚᱦᱚᱧ ᱛᱟᱦᱮᱸᱫ, ᱤᱧ ᱛᱮᱧ ᱴᱷᱤᱠᱟᱹᱭᱮᱫᱼᱟ᱾ ᱵᱷᱟᱭ, ᱱᱩᱠᱩ ᱠᱚ ᱢᱤᱛᱟᱹᱧ ᱠᱟᱱᱟ, "ᱪᱮᱫ ᱮᱢ ᱪᱤᱠᱟᱹᱭᱮᱫᱼᱟ ᱱᱚᱰᱮ?" ᱵᱟᱝ ᱥᱟᱞᱟ ᱵᱚᱛᱚᱨ ᱜᱤᱧ ᱵᱩᱡᱷᱟᱹᱣᱮᱫᱼᱟ᱾ ᱱᱩᱠᱩ ᱵᱟᱠᱚ ᱵᱟᱲᱟᱭᱟ, ᱡᱚᱛᱚ ᱦᱚᱲ ᱠᱚ ᱠᱟᱞᱠᱟᱞᱟᱜ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱡᱟᱦᱟᱸ ᱞᱮᱠᱟ ᱞᱟᱥᱴ ᱵᱷᱤᱰᱤᱭᱳ ᱨᱮᱯᱮ ᱧᱮᱞ ᱞᱮᱫ, ᱟᱹᱨᱩ ᱥᱟᱨᱤᱧ ᱛᱟᱦᱮᱸ ᱞᱮᱱᱟ᱾ ᱟᱨ ᱱᱚᱰᱮ ᱛᱤᱧ ᱵᱮᱜᱽ ᱢᱮᱱᱟᱜᱼᱟ, ᱱᱚᱣᱟ ᱛᱮᱦᱮᱧ ᱦᱳᱴᱮᱞ ᱪᱮᱠ ᱟᱣᱩᱴ ᱤᱧ ᱟᱨ ᱥᱮᱱᱚᱜ ᱞᱟᱹᱜᱤᱫ ᱱᱟᱦᱟᱜ ᱤᱧ᱾ ᱟᱨ what is your hotel name? ᱟᱠᱩᱭᱞᱤᱱᱤ line, ᱟᱠᱩᱭᱞᱤᱱᱤ line. ᱱᱚᱰᱮ ᱛᱟᱦᱮᱸ ᱞᱮᱱᱟᱹᱧ᱾ Nice service and food is very good, very nice. So thank you so much for hosting me. Okay. Appreciate it, appreciate it. Okay. Say once. Say once. ᱡᱚᱦᱟᱨ ᱜᱮ᱾ Say thank you. Thank you so much for your ᱡᱚᱦᱟᱨ ᱜᱮ᱾ Yeah. My language, ᱟᱹᱰᱤ ᱟᱹᱰᱤ ᱥᱟᱨᱦᱟᱣ᱾ ᱦᱳᱭ, ᱦᱳᱭ᱾ Okay, thank you. You're welcome. Hope to see you again, eh? Okay. So, ᱱᱤᱛᱚᱝ ᱱᱚᱰᱮᱱᱟᱜ ᱵᱚᱥ ᱥᱴᱮᱱᱰ ᱨᱮ ᱢᱤᱱᱟᱹᱧᱟ᱾ ᱟᱨ ᱱᱚᱰᱮ ᱵᱚᱥ ᱥᱴᱚᱯ ᱨᱮ ᱢᱤᱱᱟᱹᱧᱟ᱾ ᱱᱩᱭ ᱫᱚ ᱪᱤᱠᱟ ᱟᱠᱟᱱᱟ? ᱪᱮᱫ ᱞᱮᱠᱟᱱ ᱦᱚᱲ ᱜᱮ ᱧᱮᱞᱮᱫ ᱠᱚᱣᱟ᱾ Sisi tuko hapa hivi, mwambie aje huku Tanzania. Mwambie Tanzania huku sisi tumeng'aa. ᱟᱨ ᱱᱤᱛᱚᱝ ᱤᱧ ᱥᱮᱱᱚᱜ ᱠᱟᱱᱟ ᱤᱧ Welcome Tanzania. ᱟᱨ ᱢᱤᱫᱴᱟᱝ ᱡᱟᱭᱜᱟ ᱛᱮ, ᱟᱨᱩᱛᱟ ᱪᱮ ᱪᱮᱫ ᱢᱤᱫᱴᱟᱝ ᱧᱩᱛᱩᱢ? What is the name of place? Aruta? Arusha. Arusha. This is the Arusha, I know. Arusha. Yeah, yeah. Arusha. No, I am going to Karatu. Karatu. ᱟᱨᱩᱥᱟ ᱠᱷᱚᱱ ᱠᱟᱨᱟᱛᱩᱧ ᱥᱮᱱᱚᱜ ᱠᱟᱱᱟ, ᱦᱤᱲᱤᱧ ᱮᱫ ᱧᱩᱛᱩᱢ᱾ ᱠᱷᱩᱜ ᱛᱤᱧ ᱵᱟᱭ ᱪᱟᱵᱟ ᱟᱠᱟᱱ ᱜᱮᱭᱟ᱾ ᱱᱚᱣᱟ ᱫᱚ ᱵᱚᱥ ᱥᱴᱮᱱᱰ ᱠᱟᱱᱟ, ᱱᱚᱣᱟ ᱫᱚ ᱵᱚᱥ ᱥᱴᱮᱱᱰ ᱠᱟᱱᱟ᱾ ᱟᱨ ᱱᱚᱰᱮ ᱡᱚᱛᱚ ᱥᱟᱨᱵᱷᱤᱥ ᱵᱟᱠᱷᱨᱟ ᱦᱚᱲ ᱯᱮ ᱧᱟᱢ ᱠᱚᱣᱟ᱾ ᱫᱷᱚᱨᱚ ᱵᱚᱥ ᱵᱟᱯᱮ ᱯᱟᱱᱛᱮ ᱧᱟᱢᱮᱜᱼᱟ, ᱵᱚᱥ ᱯᱟᱱᱛᱮ ᱧᱟᱢ ᱵᱟᱠᱷᱨᱟ 10 ᱴᱟᱠᱟ ᱯᱮ ᱮᱢᱟ ᱠᱚᱣᱟ, ᱵᱚᱥ ᱠᱚ ᱯᱟᱱᱛᱮ ᱧᱟᱢ ᱟᱯᱮᱭᱟ᱾ ᱡᱚᱛᱚ ᱡᱤᱱᱤᱥ, ᱡᱚᱛᱚ ᱡᱤᱱᱤᱥ, ᱡᱟᱦᱟᱱᱟᱜ ᱵᱟᱯᱮ ᱯᱟᱱᱛᱮ ᱧᱟᱢᱮᱜᱼᱟ, ᱠᱷᱟᱹᱞᱤ ᱞᱟᱹᱭ ᱟᱠᱚ ᱢᱮ ᱱᱚᱣᱟ ᱫᱚᱨᱠᱟᱨ᱾ ᱵᱚᱥ ᱢᱟ ᱵᱟᱝᱟ, ᱟᱨᱦᱚᱸ ᱱᱚᱣᱟ ᱠᱟᱨᱟᱛᱩ᱾ This one? Okay. ᱱᱚᱣᱟ ᱜᱟᱹᱰᱤ ᱛᱮ ᱱᱟᱦᱟᱜ ᱠᱟᱨᱟᱛᱩᱧ ᱥᱮᱱᱚᱜᱼᱟ᱾ ᱟᱨ ᱧᱮᱞ ᱤᱧ ᱪᱮᱫ ᱞᱮᱠᱟ ᱡᱟᱨᱱᱤ ᱛᱟᱦᱮᱱ ᱠᱟᱱᱟ᱾ This bag. Almost ᱜᱟᱹᱰᱤ ᱱᱚᱰᱮᱱᱟᱜ ᱫᱚ ᱱᱚᱝᱠᱟᱱᱟᱜ ᱜᱮ ᱛᱟᱦᱮᱸ ᱠᱚᱜᱼᱟ᱾ ᱵᱚᱥ ᱫᱚ ᱟᱹᱰᱤ ᱠᱚᱢ ᱯᱮ ᱧᱟᱢᱟ, ᱟᱹᱰᱤ ᱥᱟᱺᱜᱤᱧ ᱯᱮ ᱥᱮᱱᱚᱜᱼᱟ, ᱚᱱᱟ 200, 300 ᱠᱤᱞᱳᱢᱤᱴᱟᱨ, 500 ᱠᱤᱞᱳᱢᱤᱴᱟᱨ ᱵᱟᱠᱷᱨᱟ ᱫᱚ ᱵᱚᱥ ᱧᱟᱢᱚᱜᱼᱟ, ᱵᱟᱝᱠᱷᱟᱱ ᱫᱚ ᱱᱚᱝᱠᱟᱱᱟᱜ ᱵᱷᱮᱱ ᱯᱮ ᱧᱟᱢᱟ᱾ ᱟᱨ ᱱᱩᱭ ᱛᱤᱱᱟᱹᱜ ᱴᱟᱠᱟᱭ ᱤᱫᱤᱭᱮᱫᱼᱟ? ᱯᱟᱞᱮᱫ 6000 ᱥᱤᱞᱤᱝ ᱮ ᱤᱫᱤᱭᱟ ᱱᱟᱦᱟᱜ᱾ ᱧᱮᱞ ᱤᱧ ᱤᱧ ᱴᱷᱮᱱ ᱠᱤᱪᱷᱩ ᱜᱟᱱ ᱯᱩᱭᱥᱟᱹ ᱢᱮᱱᱟᱜᱼᱟ, ᱟᱨ ᱚᱠᱟ ᱞᱮᱠᱟᱱ ᱡᱟᱭᱜᱟ ᱚᱸᱰᱮ ᱠᱟᱱᱟ ᱵᱟᱹᱧ ᱵᱟᱲᱟᱭᱟ ᱱᱟᱦᱟᱜ᱾ ᱠᱟᱨᱟᱛᱩ ᱫᱚ ᱢᱤᱫᱴᱟᱝ ᱴᱨᱟᱭᱵᱮᱞ ᱦᱚᱲ ᱴᱷᱮᱱ ᱧᱟᱯᱟᱢᱚᱜ ᱤᱧ ᱥᱮᱱᱚᱜ ᱠᱟᱱᱟ᱾ ᱛᱚ ᱯᱮ ᱫᱤᱱ ᱱᱚᱸᱰᱮᱧ ᱛᱟᱦᱮᱸ ᱞᱮᱱᱟ, ᱵᱮᱥ ᱜᱮᱭᱟ ᱥᱤᱴᱤ ᱟᱨᱩᱥᱟ, ᱡᱚᱢ ᱧᱩ ᱠᱚ ᱡᱚᱛᱚᱣᱟᱜ ᱵᱮᱥ ᱛᱟᱦᱮᱸ ᱞᱮᱱᱟ᱾ ᱛᱚ ᱪᱚᱞᱚ, ᱱᱤᱛᱚᱜ ᱦᱚᱲᱢᱚ ᱵᱮᱥ ᱧᱚᱜ ᱟᱠᱟᱱ ᱠᱷᱟᱱ ᱴᱨᱟᱵᱷᱮᱞᱤᱝ ᱤᱧ ᱮᱦᱚᱵᱮᱜᱼᱟ᱾ ᱳᱠᱮ᱾ ᱱᱚᱰᱮ ᱤᱧ ᱢᱤᱫᱴᱟᱝ ᱡᱤᱱᱤᱥ ᱤᱧ ᱱᱳᱴᱤᱥ ᱟᱠᱟᱫᱼᱟ, ᱢᱟᱱᱮ ᱤᱱᱰᱤᱭᱟ ᱨᱮᱱ ᱯᱷᱮᱱ ᱫᱚ ᱟᱹᱰᱤ ᱜᱟᱱ ᱢᱮᱱᱟᱜ ᱠᱚᱣᱟ᱾ ᱦᱚᱞᱟ ᱢᱟᱦᱫᱮᱨ ᱤᱱᱰᱤᱭᱟ ᱯᱟᱠᱤᱥᱛᱟᱱ ᱢᱮᱪ ᱛᱟᱦᱮᱸ ᱞᱮᱱᱟ, ᱯᱩᱨᱟᱹ ᱡᱟᱦᱟᱸ ᱛᱤᱱᱟᱹᱜ ᱢᱟᱱᱮ ᱟᱯᱷᱨᱤᱠᱟᱱ ᱦᱚᱲ ᱠᱚ ᱛᱟᱦᱮᱸ ᱞᱮᱱᱟ, ᱡᱚᱛᱚ ᱤᱱᱰᱤᱭᱟ ᱥᱟᱯᱳᱨᱴ ᱨᱮᱠᱚ ᱢᱟᱱᱮ ᱛᱟᱦᱮᱸ ᱞᱮᱱᱟ, ᱯᱩᱨᱟᱹ ᱢᱮᱪ ᱠᱚ ᱮᱱᱡᱚᱭᱮᱫ ᱛᱟᱦᱮᱸᱫ᱾ ᱵᱟᱴ ᱩᱱ ᱡᱚᱠᱷᱚᱱ ᱵᱟᱹᱧ ᱵᱞᱚᱜᱤᱝ ᱮᱫ ᱛᱟᱦᱮᱸᱱ ᱤᱧ, ᱟᱨ ᱯᱩᱨᱟᱹ ᱤᱱᱰᱤᱭᱟ ᱤᱱᱰᱤᱭᱟ ᱠᱚ ᱠᱟᱞᱠᱟᱞᱟᱜ ᱠᱟᱱ ᱛᱟᱦᱮᱸᱫ᱾ ᱛᱚ ᱤᱱᱰᱤᱭᱟ ᱨᱮᱱ ᱯᱷᱮᱱ ᱟᱹᱰᱤ ᱜᱟᱱ ᱢᱮᱱᱟᱜ ᱠᱚᱣᱟ, ᱟᱨ ᱵᱚᱞᱤᱣᱩᱰ ᱢᱩᱵᱷᱤ ᱦᱚᱸ ᱟᱹᱰᱤ ᱜᱟᱱ ᱠᱚ ᱧᱮᱞᱟ᱾ ᱤᱧ ᱡᱚᱠᱷᱚᱱ ᱜᱮ ᱚᱱᱟ ᱞᱮᱱᱰ ᱵᱚᱨᱰᱟᱨ ᱠᱚᱧ ᱠᱨᱚᱥ ᱛᱟᱦᱮᱸᱫ, ᱥᱤᱠᱩᱨᱤᱴᱤ ᱠᱚ ᱪᱮᱠᱤᱝ ᱦᱩᱭᱩᱜ ᱛᱟᱦᱮᱸᱫ, ᱤᱧ ᱢᱟᱲᱟᱝ ᱠᱚ ᱠᱩᱞᱤᱧ ᱛᱟᱦᱮᱸᱫ, "ᱚᱠᱟ ᱠᱷᱚᱱᱮᱢ ᱦᱮᱡ ᱟᱠᱟᱱᱟ?" ᱯᱟᱥᱯᱳᱨᱴ ᱠᱚ ᱧᱮᱞᱟ ᱪᱮ ᱵᱟᱝᱟ, ᱚᱱᱟ ᱫᱚ ᱛᱟᱭᱚᱢ ᱠᱟᱛᱷᱟ, ᱵᱟᱴ ᱠᱚ ᱠᱩᱞᱤᱧᱟ, "ᱥᱟᱦᱨᱩᱠᱷ ᱠᱷᱟᱱᱮᱢ ᱪᱤᱱᱦᱟᱹᱣ ᱠᱟᱜ?" ᱭᱩ ᱱᱳ ᱥᱟᱦᱨᱩᱠᱷ ᱠᱷᱟᱱ, ᱥᱟᱞᱢᱟᱱ ᱠᱷᱟᱱ, ᱚᱱᱠᱟ ᱠᱚ ᱠᱩᱞᱤᱧᱟ ᱟᱨ ᱠᱚ ᱟᱲᱟᱜ ᱠᱤᱧᱟ ᱞᱟᱸᱫᱟ ᱠᱟᱛᱮ᱾ ᱛᱚ ᱚᱱᱟᱜᱮ ᱵᱮᱥ ᱠᱟᱛᱷᱟ᱾ ᱱᱤᱛᱚᱝ ᱨᱮᱱ ᱡᱟᱦᱟᱸ ᱡᱮᱱᱟᱨᱮᱥᱚᱱ ᱱᱚᱰᱮᱱ ᱠᱚ ᱜᱤᱫᱽᱨᱟᱹ ᱢᱮᱱᱟᱜ ᱠᱚᱣᱟ, ᱩᱱᱠᱩ ᱫᱚ ᱟᱞᱞᱩ ᱚᱨᱡᱩᱱ ᱠᱚ ᱪᱤᱱᱦᱟᱹᱣ ᱟᱠᱟᱫᱮᱭᱟ᱾ ᱟᱞᱞᱩ ᱚᱨᱡᱩᱱ ᱨᱮᱱ ᱫᱚ ᱯᱩᱨᱟᱹ ᱯᱷᱮᱱ ᱢᱮᱱᱟᱜ ᱠᱚᱣᱟ᱾ ᱟᱞᱞᱩ ᱚᱨᱡᱩᱱᱟᱜ ᱢᱩᱵᱷᱤ ᱧᱮᱞ ᱧᱮᱞ ᱛᱮ ᱦᱤᱱᱫᱤ ᱠᱚᱦᱚᱸ ᱠᱚ ᱪᱮᱫ ᱟᱠᱟᱫᱼᱟ, ᱩᱱᱟᱹᱜ ᱢᱟᱱᱮ ᱯᱷᱮᱱ ᱢᱮᱱᱟᱜ ᱠᱚᱣᱟ ᱱᱚᱰᱮ ᱛᱟᱭ᱾ ᱛᱚ ᱵᱮᱥ ᱠᱟᱛᱷᱟ ᱠᱟᱱᱟ ᱤᱱᱰᱤᱭᱟ ᱨᱮᱭᱟᱜ᱾ ᱤᱧ ᱥᱮᱴᱮᱨ ᱠᱟᱹᱱᱟᱹᱧ ᱱᱤᱛᱚᱝ ᱠᱟᱨᱟᱛᱩ ᱨᱮ᱾ ᱱᱚᱣᱟ ᱫᱚ ᱠᱟᱨᱟᱛᱩ ᱠᱟᱱᱟ᱾ ᱟᱨ ᱠᱟᱨᱟᱛᱩ ᱠᱟᱱᱟᱰᱟ ᱢᱩᱵᱷᱤ ᱨᱮᱭᱟᱜ ᱴᱟᱭᱴᱮᱞ ᱞᱮᱠᱟᱧ ᱵᱩᱡᱷᱟᱹᱣᱮᱫᱼᱟ᱾ ᱟᱨ ᱱᱚᱰᱮ ᱜᱚᱴᱟ ᱫᱤᱥᱚᱢ, ᱱᱚᱰᱮᱱᱟᱜ ᱡᱟᱦᱟᱸ ᱡᱟᱭᱜᱟ ᱢᱮᱱᱟᱜᱼᱟ, ᱯᱩᱨᱟᱹ ᱟᱨᱟᱜ ᱟᱨᱟᱜ ᱜᱮᱭᱟ᱾ ᱧᱮᱞᱮᱫᱼᱟ ᱯᱮ? ᱱᱚᱣᱟ ᱠᱚ ᱯᱩᱨᱟᱹ ᱟᱨᱟᱜ ᱜᱮᱭᱟ᱾ ᱯᱩᱨᱟᱹ ᱢᱟᱱᱮ ᱱᱚᱣᱟ ᱫᱚ ᱠᱟᱞᱟᱨ ᱛᱮᱫᱚ ᱵᱟᱭ ᱟᱨᱟᱜ ᱟᱠᱟᱱᱟ, ᱡᱚᱛᱚ ᱫᱷᱩᱲᱤ ᱛᱮ ᱟᱨᱟᱜ ᱟᱠᱟᱱᱟ᱾ ᱟᱨ ᱞᱟᱜᱽᱵᱷᱟᱜᱽ 3-4 ᱜᱷᱚᱱᱴᱟ ᱨᱮᱭᱟᱜ ᱡᱟᱨᱱᱤ ᱛᱟᱦᱮᱸ ᱞᱮᱱᱟ᱾ ᱟᱨ ᱱᱤᱛᱚᱝ ᱤᱧᱤᱧ ᱥᱮᱱᱚᱜ ᱠᱟᱱᱟ ᱵᱚᱥ ᱥᱴᱚᱯ, ᱱᱚᱰᱮᱱᱟᱜ ᱵᱚᱥ ᱥᱴᱚᱯ᱾ ᱚᱸᱰᱮ ᱠᱷᱚᱱᱟᱜ ᱟᱨ ᱢᱤᱫᱴᱟᱝ ᱜᱟᱹᱰᱤ ᱥᱟᱵ ᱠᱟᱛᱮ ᱱᱟᱦᱟᱜ ᱩᱱᱤ ᱡᱟᱦᱟᱸ ᱜᱟᱭᱤᱰ ᱢᱮᱱᱟᱭᱟ, ᱩᱱᱤ ᱴᱷᱮᱱ ᱤᱧ ᱥᱮᱱᱚᱜᱼᱟ᱾ ᱛᱟᱨᱯᱚᱨᱮ ᱱᱟᱦᱟᱜ ᱜᱟᱯᱟ ᱠᱷᱚᱱ ᱱᱟᱦᱟᱜ ᱴᱨᱟᱭᱵᱮᱞ ᱵᱷᱤᱡᱤᱴ ᱱᱟᱦᱟᱜ ᱥᱴᱟᱨᱴᱚᱜᱼᱟ᱾ ᱥᱳ ᱱᱤᱛᱚᱝ ᱢᱤᱱᱟᱹᱧᱟ ᱠᱟᱨᱟᱛᱩ ᱨᱮ, ᱠᱟᱨᱟᱛᱩ, ᱦᱳᱭ, ᱟᱨᱩᱥᱟ ᱠᱟᱨᱟᱛᱩ, ᱪᱮᱫ ᱧᱩᱛᱩᱢ, ᱡᱟᱱᱡᱤᱵᱟᱨ, ᱵᱟᱦ᱾ ᱵᱟᱭᱤᱠ ᱛᱮ ᱦᱮᱡ ᱮᱱᱟ᱾ ᱱᱚᱰᱮᱱᱟᱜ ᱵᱟᱭᱤᱠ ᱧᱩᱛᱩᱢ ᱫᱚ ᱵᱚᱰᱟ ᱵᱚᱰᱟ ᱠᱚ ᱢᱮᱛᱟᱜᱼᱟ᱾ 1000 ᱴᱟᱠᱟ ᱤᱫᱤ ᱠᱮᱜᱼᱟ, 1000 ᱥᱤᱞᱤᱝ᱾ ᱟᱨ ᱱᱚᱣᱟ ᱫᱚ ᱯᱟᱞᱮ 4x4 ᱠᱟᱱᱟ, ᱱᱚᱣᱟ ᱜᱟᱹᱰᱤ ᱠᱟᱱᱟ᱾ ᱱᱚᱣᱟ ᱫᱚ ᱡᱟᱦᱟᱸ ᱥᱟᱯᱷᱟᱨᱤ ᱠᱚᱠᱚ ᱠᱚᱨᱟᱣᱟ ᱚᱱᱠᱟᱱᱟᱜ ᱜᱟᱹᱰᱤ ᱠᱟᱱᱟ᱾ ᱟᱨ ᱱᱚᱣᱟ ᱨᱮ ᱯᱟᱞᱮ 16-17 ᱡᱚᱱ ᱠᱚ ᱫᱩᱲᱩᱵ ᱫᱟᱲᱮᱭᱟᱜᱼᱟ, ᱥᱟᱢᱵᱟᱣ ᱠᱟᱛᱮ ᱠᱚ ᱤᱫᱤ ᱠᱚᱣᱟ ᱮᱠᱫᱚᱢ᱾ ᱟᱨ ᱱᱚᱰᱮ ᱤᱧ ᱟᱬᱜᱚ ᱠᱟᱛᱷᱟ ᱜᱚᱨᱟᱯᱷᱟ ᱢᱮᱱᱛᱮ ᱢᱤᱫᱴᱟᱝ ᱡᱟᱭᱜᱟ ᱢᱮᱱᱟᱜᱼᱟ᱾ ᱤᱧ ᱚᱱᱟ ᱠᱷᱚᱱ 8 ᱠᱤᱞᱳᱢᱤᱴᱟᱨ ᱢᱟᱲᱟᱝ ᱛᱤᱧ ᱦᱮᱡ ᱟᱠᱟᱱᱟ᱾ ᱱᱩᱭ ᱡᱟᱦᱟᱸᱭ ᱜᱟᱹᱰᱤ ᱵᱟᱞᱟ ᱛᱟᱦᱮᱸ ᱞᱮᱱᱟ, ᱩᱱᱤ ᱢᱟ ᱤᱝᱞᱤᱥ ᱵᱟᱭ ᱵᱟᱲᱟᱭᱟ, ᱞᱟᱹᱭ ᱦᱚᱸ ᱵᱟᱭ ᱞᱟᱹᱭᱟᱹᱧ ᱠᱟᱱᱟ᱾ ᱟᱹᱜᱩ ᱠᱟᱛᱮ ᱱᱚᱰᱮᱧ ᱠᱩᱞᱤᱭᱮ ᱠᱟᱱᱟ, ᱜᱚᱨᱟᱯᱷᱟ, ᱜᱚᱨᱟᱯᱷᱟ ᱠᱚ ᱢᱮᱛᱟᱹᱧ ᱠᱟᱱᱟ᱾ ᱱᱚᱰᱮ ᱚᱠᱚᱭ ᱤᱝᱞᱤᱥ ᱵᱟᱠᱚ ᱵᱩᱡᱷᱟᱹᱜ ᱠᱟᱱᱟ᱾ ᱟᱨ ᱱᱚᱰᱮ ᱩᱱᱟᱹᱜ ᱰᱨᱟᱭ ᱥᱤᱴᱤ ᱠᱟᱱᱟ, ᱩᱱᱟᱹᱜ ᱰᱨᱟᱭ ᱥᱤᱴᱤ ᱠᱟᱱᱟ, ᱢᱟᱱᱮ ᱛᱟᱱᱡᱟᱱᱤᱭᱟ ᱨᱮ ᱡᱚᱛᱚ ᱠᱷᱚᱱ ᱢᱟᱨᱟᱝ ᱡᱟᱦᱟᱸ ᱰᱮᱢ ᱢᱮᱱᱟᱜᱼᱟ, ᱡᱷᱤᱞ ᱠᱚ ᱢᱮᱛᱟᱜᱼᱟ, ᱡᱚᱛᱚ ᱠᱷᱚᱱ ᱢᱟᱨᱟᱝ ᱰᱮᱢ ᱦᱚᱸ ᱛᱟᱱᱡᱟᱱᱤᱭᱟ ᱨᱮᱜᱮ ᱢᱮᱱᱟᱜᱼᱟ᱾ ᱟᱨ ᱡᱟᱦᱟᱸ ᱡᱟᱧᱡᱤᱵᱟᱨ ᱢᱮᱱᱟᱜᱼᱟ, ᱚᱱᱟ ᱯᱟᱥᱴᱟ ᱨᱮ ᱫᱚᱨᱭᱟ ᱦᱚᱸ ᱢᱮᱱᱟᱜᱼᱟ᱾ ᱮᱱᱛᱮ ᱨᱮᱦᱚᱸ ᱱᱚᱰᱮ ᱩᱱᱟᱹᱜ ᱦᱚᱲ ᱫᱟᱜ ᱥᱟᱞᱟᱜ ᱠᱚ ᱞᱟᱹᱲᱦᱟᱹᱭᱮᱜᱼᱟ᱾ ᱤᱧ ᱛᱮᱦᱮᱧᱤᱧ ᱴᱷᱤᱠᱟᱹᱭᱮᱜᱼᱟ, ᱤᱧ ᱛᱮᱦᱮᱧᱤᱧ ᱴᱷᱤᱠᱟᱹᱭᱮᱜᱼᱟ ᱡᱮ ᱫᱟᱜ ᱨᱮᱭᱟᱜ ᱵᱷᱮᱞᱩ ᱫᱚ ᱪᱮᱫ, ᱢᱟᱱᱮ ᱫᱟᱜ ᱨᱮᱭᱟᱜ᱾ What happening? ᱩᱱᱠᱩ ᱠᱚ ᱢᱤᱛᱟᱹᱧ ᱠᱟᱱᱟ, "ᱪᱮᱫ ᱮᱢ ᱪᱤᱠᱟᱹᱭᱮᱜᱼᱟ ᱱᱚᱰᱮ?" ᱵᱟᱝ ᱵᱚᱛᱚᱨ ᱜᱤᱧ ᱵᱩᱡᱷᱟᱹᱣᱮᱜᱼᱟ᱾ ᱱᱩᱠᱩ ᱵᱟᱠᱚ ᱵᱟᱰᱟᱭᱟ, ᱡᱚᱛᱚ ᱦᱚᱲ ᱠᱚ ᱠᱟᱞᱠᱟᱞᱟᱜ ᱠᱟᱱᱟ᱾ ᱛᱚ ᱪᱮᱫ ᱤᱧ ᱢᱮᱱᱮᱫ ᱛᱟᱦᱮᱸᱫ, ᱡᱚᱛᱚ ᱠᱷᱚᱱ ᱢᱟᱨᱟᱝ ᱰᱮᱢ ᱟᱨ ᱡᱚᱛᱚ ᱠᱷᱚᱱ ᱢᱟᱨᱟᱝ ᱫᱚᱨᱭᱟ ᱦᱚᱸ ᱱᱚᱰᱮ ᱜᱮ ᱢᱮᱱᱟᱜᱼᱟ᱾ ᱮᱱᱛᱮ ᱨᱮᱦᱚᱸ ᱩᱱᱟᱹᱜ ᱦᱚᱲ ᱢᱟᱱᱮ ᱫᱟᱜ ᱵᱟᱠᱷᱨᱟ ᱠᱚ, ᱫᱟᱜ ᱵᱟᱠᱷᱨᱟ ᱠᱚ ᱯᱨᱚᱵᱞᱮᱢ ᱨᱮ ᱢᱮᱱᱟᱜ ᱠᱚᱣᱟ᱾ ᱦᱚᱨ ᱨᱮ ᱧᱮᱞᱮᱫ ᱤᱧ ᱯᱩᱨᱟᱹ ᱰᱨᱟᱭ ᱜᱮᱭᱟ, ᱯᱩᱨᱟᱹ ᱫᱷᱩᱲᱤ ᱜᱮᱭᱟ, ᱩᱱᱟᱹᱜ ᱫᱷᱩᱲᱤ ᱢᱟᱱᱮ ᱵᱟᱯᱮ ᱮᱠᱥᱯᱮᱠᱴ ᱫᱟᱲᱮᱭᱟᱜᱼᱟ, ᱯᱩᱨᱟᱹ ᱰᱨᱟᱭ ᱥᱤᱴᱤ᱾ ᱫᱟᱜ ᱵᱟᱹᱱᱩᱜ ᱟᱹᱱᱤᱡ ᱦᱚᱲ ᱯᱩᱨᱟᱹ ᱟᱹᱰᱤ ᱥᱟᱺᱜᱤᱧ ᱥᱟᱺᱜᱤᱧ ᱫᱟᱜ ᱟᱹᱜᱩ ᱠᱚ ᱥᱮᱱᱚᱜ ᱠᱟᱱᱟ᱾ ᱟᱨ ᱡᱚᱛᱚ ᱠᱷᱚᱱ ᱢᱟᱨᱟᱝ ᱡᱤᱱᱤᱥ ᱪᱮᱫ, ᱱᱩᱠᱩ ᱟᱹᱰᱤ ᱜᱟᱱ ᱠᱚ ᱰᱤᱥᱴᱟᱨᱵᱤᱧ ᱠᱟᱱᱟ᱾ ᱦᱳᱭ, ᱡᱚᱛᱚ ᱠᱷᱚᱱ ᱢᱟᱨᱟᱝ ᱯᱨᱚᱵᱞᱮᱢ ᱪᱮᱫ, ᱱᱚᱰᱮ ᱮᱴᱤᱮᱢ ᱵᱟᱹᱱᱩᱜ ᱟᱹᱱᱤᱡ᱾ ᱥᱳ ᱧᱮᱞ ᱯᱮ, ᱟᱨ ᱫᱟᱜ ᱨᱮᱭᱟᱜ ᱵᱷᱮᱞᱩ ᱤᱧ ᱛᱮᱦᱮᱧ ᱴᱷᱤᱠᱟᱹᱭᱟ ᱡᱮ ᱫᱟᱜ ᱵᱟᱝ ᱛᱟᱦᱮᱱ ᱠᱷᱟᱱ ᱫᱟᱨᱮ ᱦᱚᱸ ᱵᱟᱝ ᱛᱟᱦᱮᱱᱟ, ᱟᱨ ᱫᱷᱚᱨᱚ ᱫᱟᱨᱮ ᱵᱟᱝ ᱛᱟᱦᱮᱱᱟ, ᱦᱚᱭ ᱦᱚᱸ ᱵᱟᱝ ᱛᱟᱦᱮᱱᱟ᱾ ᱛᱚ ᱵᱟᱹᱧ ᱴᱷᱤᱠᱟᱹ ᱧᱟᱢᱮᱜᱼᱟ ᱚᱠᱟ ᱫᱚ ᱤᱢᱯᱚᱨᱴᱮᱱᱴᱟ, ᱫᱟᱨᱮ ᱪᱮ ᱦᱚᱭ ᱪᱮ ᱥᱮᱸᱜᱮᱞ ᱥᱮ ᱥᱤᱛᱩᱝ᱾ ᱟᱵᱚ ᱥᱮᱫ ᱨᱮ ᱡᱚᱠᱷᱚᱱ ᱤᱧ ᱚᱲᱟᱜ ᱨᱤᱧ ᱛᱟᱦᱮᱸ ᱞᱮᱱᱟ, ᱫᱟᱜᱽ ᱛᱟᱦᱮᱱᱮ, ᱤᱧ ᱢᱮᱱᱟ ᱱᱚᱰᱮ ᱫᱟᱜ ᱮᱜᱼᱟᱭ, ᱫᱤᱱ ᱜᱮ ᱫᱟᱜ ᱮᱜᱼᱟᱭ, ᱪᱚᱯᱚᱲ ᱪᱚᱯᱚᱲ, ᱪᱚᱯᱚᱲ ᱪᱚᱯᱚᱲ᱾ ᱤᱧ ᱢᱮᱱᱟ, ᱛᱤᱱᱟᱹᱜ ᱮ ᱫᱟᱜᱟ? ᱟᱨ ᱱᱚᱰᱮ ᱦᱮᱡ ᱠᱟᱛᱮ ᱴᱷᱤᱠᱟᱹᱭᱟ ᱡᱮ ᱫᱟᱜ ᱨᱮᱭᱟᱜ, ᱢᱟᱱᱮ ᱥᱮᱨᱢᱟ ᱫᱟᱜ ᱨᱮᱭᱟᱜ ᱵᱷᱮᱞᱩ ᱫᱚ ᱛᱤᱱᱟᱹᱜ, ᱫᱚᱨᱭᱟ ᱫᱟᱜ ᱟᱨ ᱜᱟᱹᱰᱭᱟᱹ ᱫᱟᱜ ᱭᱟ ᱰᱮᱢ ᱫᱟᱜ ᱨᱮᱭᱟᱜ ᱡᱟᱦᱟᱸ ᱛᱤᱱᱟᱹᱜ, ᱰᱮᱢ ᱫᱟᱜ ᱫᱚ ᱚᱱᱛᱮ ᱜᱮ ᱞᱤᱸᱡᱤᱱᱟ ᱡᱟᱦᱟᱸ ᱥᱮᱫ ᱫᱚ ᱢᱟᱱᱮ ᱜᱚᱰᱟᱱᱤ ᱛᱟᱦᱮᱱᱟ, ᱯᱷᱞᱳ ᱛᱟᱦᱮᱸ ᱠᱚᱜᱼᱟ, ᱜᱨᱮᱵᱷᱤᱴᱤ ᱯᱨᱮᱥᱟᱨ ᱛᱟᱦᱮᱱᱟ᱾ ᱵᱟᱴ ᱡᱩᱫᱤ ᱫᱚᱨᱭᱟ ᱫᱟᱜ, ᱢᱟᱱᱮ ᱫᱷᱚᱨᱚ ᱥᱮᱨᱢᱟ ᱫᱟᱜ ᱵᱟᱭ ᱦᱤᱡᱩᱜᱼᱟ, ᱮᱱᱠᱷᱟᱱ ᱫᱚ ᱪᱮᱫ ᱤᱧ ᱢᱮᱱᱮᱫᱼᱟ, ᱥᱮᱨᱢᱟ ᱫᱟᱜ ᱫᱷᱚᱨᱚ ᱵᱟᱭ ᱧᱩᱨᱟ, ᱮᱱᱠᱷᱟᱱ ᱡᱟᱦᱟᱸ ᱵᱩᱨᱩ ᱮᱨᱤᱭᱟ ᱨᱮᱫᱚ ᱫᱟᱜ, ᱱᱚᱣᱟ ᱫᱚ ᱯᱩᱨᱟᱹ ᱵᱩᱨᱩ ᱮᱨᱤᱭᱟ ᱠᱟᱱᱟ, ᱛᱚ ᱱᱚᱰᱮ ᱫᱟᱜ ᱵᱟᱭ ᱵᱟᱹᱱᱩᱜ ᱟᱹᱱᱤᱡ᱾ ᱛᱚ ᱚᱱᱟ ᱫᱚ ᱯᱨᱚᱵᱞᱮᱢ ᱱᱚᱰᱮᱱᱟᱜ᱾ ᱛᱚ ᱱᱩᱠᱩ ᱪᱮᱫ ᱢᱚᱡᱟ ᱠᱚ ᱨᱟᱠᱟᱵᱮᱫ ᱵᱟᱹᱧ ᱴᱷᱤᱠᱟᱹᱭᱮᱫᱼᱟ᱾ Good afternoon. How are you? What's your name? My name is Joshua. Joshua. Yes, what's your name? My name is Lobo. Welcome. Welcome. Yeah, I go back to Gorkho. Gorfani. Gorfani, yeah. Oh, so do you want to go back? Yeah. Okay, come. Because you want to go with the boda boda. Boda boda. Boda boda. Yeah. ᱱᱚᱰᱮ ᱩᱱᱠᱩ ᱜᱤᱫᱽᱨᱟᱹ, let's go. Okay, bro. Okay, okay. Any problem, I call you. ᱱᱩᱭ ᱥᱟᱞᱟᱜ ᱜᱟᱞᱢᱟᱨᱟᱣ ᱠᱟᱱ ᱛᱟᱦᱮᱱᱤᱧ, ᱢᱤᱛᱟᱹᱧ ᱠᱟᱱᱟ, "ᱚᱠᱟ ᱴᱷᱮᱱᱮᱢ ᱥᱮᱱᱚᱜᱼᱟ?" ᱟᱫᱚᱧ ᱢᱮᱛᱟᱭ ᱠᱟᱱᱟ, "ᱨᱩᱣᱟᱹᱲᱟᱹᱧ ᱱᱚᱰᱮ ᱠᱷᱚᱱ 8 ᱠᱤᱞᱳᱢᱤᱴᱟᱨ, 8 ᱠᱤᱞᱳᱢᱤᱴᱟᱨ, ᱪᱮᱫᱟᱜ ᱥᱮ ᱱᱚᱣᱟ ᱜᱟᱹᱰᱤ ᱛᱤᱧ ᱦᱮᱡ ᱞᱮᱱᱟ, ᱪᱮᱫᱟᱜ ᱥᱮ ᱵᱷᱩᱞ ᱛᱮ ᱱᱚᱛᱮᱧ ᱦᱮᱡ ᱟᱠᱟᱱᱟ᱾" ᱛᱚ ᱢᱤᱛᱟᱹᱧ ᱠᱟᱱᱟᱭ, "ᱴᱷᱤᱠ ᱜᱮᱭᱟ, ᱢᱤᱫᱴᱟᱝ ᱠᱟᱹᱢᱤ ᱢᱮ, ᱱᱚᱣᱟ ᱵᱚᱰᱟ ᱵᱚᱰᱟ ᱥᱟᱞᱟᱜ ᱜᱟᱞᱢᱟᱨᱟᱣ ᱠᱮᱫ, ᱱᱩᱭ 5000 ᱴᱟᱠᱟᱭ ᱤᱫᱤᱭᱟ, 5000 ᱥᱤᱞᱤᱝ ᱮ ᱤᱫᱤᱭᱟ, ᱤᱫᱤ ᱦᱚᱴᱚ ᱠᱟᱹᱧᱟ᱾ ᱟᱨ ᱡᱩᱢᱵᱳ, ᱡᱩᱢᱵᱳ, 5000 ᱥᱤᱞᱤᱝ ᱮ ᱤᱫᱤᱭᱟ, ᱟᱨ ᱚᱸᱰᱮ ᱛᱤᱧ ᱜᱟᱭᱤᱰ ᱱᱟᱦᱟᱜ ᱢᱮᱱᱟᱭᱟ᱾ ᱛᱚ ᱧᱮᱞᱮ ᱚᱸᱰᱮ ᱥᱮᱴᱮᱨ ᱞᱮᱱ ᱜᱤᱧ, ᱟᱨ ᱥᱮᱴᱮᱨ ᱠᱟᱛᱮ ᱤᱧ ᱜᱟᱞᱢᱟᱨᱟᱣ ᱱᱟᱦᱟᱜ ᱚᱸᱰᱮ᱾ ᱱᱩᱱᱟᱹᱜ ᱨᱩᱨᱟᱞ ᱮᱨᱤᱭᱟ ᱢᱮᱱᱛᱮ, ᱱᱩᱱᱟᱹᱜ ᱞᱳᱠᱟᱞ ᱮᱨᱤᱭᱟ ᱢᱮᱱᱛᱮ ᱵᱟᱹᱧ ᱵᱟᱲᱟᱭ ᱛᱟᱦᱮᱸᱫ᱾ ᱥᱳ, ᱱᱚᱣᱟ ᱡᱟᱦᱟᱸ ᱫᱟᱨᱮ ᱯᱮ ᱧᱮᱞᱮᱜᱼᱟ, ᱱᱚᱛᱮ ᱨᱮ ᱢᱮᱱᱟᱜᱼᱟ, ᱯᱷᱮᱰ ᱢᱟ ᱯᱷᱮᱰ ᱜᱮᱭᱟ, ᱢᱟᱱᱮ ᱯᱷᱮᱰ ᱜᱮᱭᱟ, ᱟᱹᱰᱤ ᱯᱷᱮᱰ ᱜᱮᱭᱟ᱾ ᱟᱨ ᱱᱚᱰᱮ ᱦᱚᱸ ᱢᱤᱫᱴᱟᱝ ᱢᱮᱱᱟᱜᱼᱟ, ᱢᱤᱫᱴᱟᱝ ᱫᱟᱨᱮ ᱢᱮᱱᱟᱜᱼᱟ, ᱦᱚᱨ ᱨᱮ ᱛᱤᱸᱜᱩ ᱦᱚᱪᱚ ᱠᱤᱫᱤᱧ ᱡᱮ ᱱᱚᱣᱟ ᱫᱟᱨᱮ ᱤᱧ ᱢᱟᱱᱮ ᱛᱮᱦᱮᱧ ᱫᱷᱟᱹᱵᱤᱡ ᱱᱩᱱᱟᱹᱜ ᱢᱚᱴᱟ ᱫᱟᱨᱮ ᱫᱚ ᱵᱟᱹᱧ ᱧᱮᱞ ᱞᱮᱜᱼᱟ᱾ ᱡᱟᱦᱟᱸ ᱛᱤᱱᱟᱹᱜ ᱤᱧ ᱫᱟᱨᱮᱧ ᱧᱮᱞ ᱟᱠᱟᱫ ᱣᱟᱨᱞᱰ ᱨᱮ, ᱣᱟᱨᱞᱰ ᱨᱮᱫᱚ ᱵᱟᱝ, ᱤᱧ ᱡᱟᱦᱟᱸ ᱛᱤᱱᱟᱹᱜ ᱤᱧ ᱧᱮᱞ ᱟᱠᱟᱫ, ᱡᱚᱛᱚ ᱠᱷᱚᱱ ᱢᱚᱴᱟ ᱫᱟᱨᱮ ᱫᱚ ᱱᱚᱣᱟ ᱠᱟᱱᱟ᱾ ᱛᱚ ᱠᱚᱢᱮᱱᱴ ᱠᱟᱛᱮ ᱞᱟᱹᱭ ᱯᱮ, ᱱᱚᱣᱟ ᱫᱟᱨᱮ ᱵᱤᱥᱚᱭ ᱯᱮ ᱵᱟᱲᱟᱭᱟ ᱥᱮ ᱵᱟᱝᱟ? ᱩᱱᱟᱹᱜ ᱢᱚᱴᱟ ᱫᱟᱨᱮ ᱧᱮᱞᱮᱫᱼᱟ ᱯᱮ? ᱱᱚᱣᱟ ᱧᱮᱞ ᱯᱮ, ᱢᱟᱱᱮ ᱱᱚᱣᱟ ᱫᱚ ᱡᱩᱢ ᱞᱮᱱᱥ ᱢᱮᱱᱟᱜᱼᱟ, ᱛᱚ ᱵᱟᱭ ᱴᱷᱤᱠᱟᱹᱜ ᱠᱟᱱᱟ, ᱠᱤᱱᱛᱩ ᱟᱹᱰᱤ ᱢᱚᱴᱟ᱾ ᱟᱨ ᱟᱢᱲᱟ ᱞᱮᱠᱟ ᱪᱮᱫ ᱞᱮᱠᱟ ᱪᱚ ᱡᱚ ᱟᱠᱟᱱᱟ᱾ What is this tree name? Tree name is English is No, your language? Yeah. What is your language? This call this? In Swahili. Swahili? Mbuyu. ᱵᱩᱭᱩ? Ndio. ᱵᱩᱭᱩ ᱫᱟᱨᱮ ᱠᱟᱱᱟ ᱱᱚᱛᱮ᱾ ᱪᱮᱫ ᱞᱮᱠᱟ ᱫᱟᱨᱮ ᱧᱩᱛᱩᱢ ᱱᱚᱣᱟ ᱫᱚ? Okay, what is your name? Tumaini. ᱴᱩᱢᱟᱭᱱᱤ᱾ ᱛᱚ ᱱᱤᱛᱚᱝ ᱱᱩᱭ ᱛᱩᱢᱟᱭᱱᱤ ᱠᱷᱟᱲᱭᱟ ᱥᱟᱞᱟᱜ ᱤᱧ ᱥᱮᱱᱚᱜ ᱠᱟᱱᱟ᱾ ᱤᱧ ᱥᱮᱫᱟᱭ ᱪᱮᱫᱟᱜ ᱤᱧ ᱫᱟᱹᱭ ᱛᱟᱠᱚ ᱠᱷᱟᱲᱭᱟ ᱠᱷᱟᱲᱭᱟ ᱠᱚ ᱦᱚᱦᱚᱧ ᱛᱟᱦᱮᱸᱫ, ᱤᱧ ᱛᱮᱧ ᱴᱷᱤᱠᱟᱹᱭᱮᱫᱼᱟ᱾ ᱱᱚᱰᱮᱱ ᱠᱚ ᱦᱚᱲ ᱜᱟᱹᱫᱩᱣᱟᱹ ᱵᱟᱠᱚ ᱜᱟᱹᱫᱩᱣᱟᱹ, ᱟᱨ ᱩᱱᱟᱹᱜ ᱫᱷᱩᱲᱤ, ᱯᱩᱨᱟᱹ ᱮᱠᱫᱚᱢ ᱠᱷᱟᱲᱭᱟ ᱞᱮᱠᱟ ᱜᱮ ᱧᱮᱞᱚᱜ ᱠᱟᱱᱟ᱾ ᱳᱠᱮ ᱠᱷᱟᱲᱭᱟ, ᱜᱳ ᱠᱷᱟᱲᱭᱟ᱾ ᱪᱚᱞᱚ, let's go ᱠᱷᱟᱲᱭᱟ᱾ Your name is ᱠᱷᱟᱲᱭᱟ᱾ ᱦᱟᱱᱟ ᱯᱟᱥᱴᱟ ᱨᱮ ᱡᱟᱦᱟᱸ ᱯᱮ ᱧᱮᱞᱮᱫᱼᱟ, ᱚᱱᱟ ᱫᱚ ᱞᱮᱠ ᱟᱭᱟᱥᱤ ᱞᱮᱠ ᱠᱟᱱᱟ, ᱟᱹᱰᱤ ᱢᱟᱨᱟᱝ ᱞᱮᱠ ᱢᱮᱱᱟᱜᱼᱟ᱾ ᱱᱚᱣᱟ ᱯᱟᱥᱴᱟ ᱨᱮᱜᱮ ᱠᱚ ᱪᱟᱥ ᱟᱠᱟᱫᱼᱟ, ᱱᱚᱰᱮᱱ ᱠᱚ ᱦᱚᱲ ᱫᱚ ᱟᱹᱰᱤ ᱠᱚᱢ ᱠᱚ ᱪᱟᱥᱟ᱾ ᱟᱨ ᱱᱚᱛᱮ ᱨᱮ ᱟᱹᱛᱩ ᱢᱮᱱᱟᱜᱼᱟ᱾ ᱟᱨ ᱢᱤᱫᱴᱟᱝ ᱠᱟᱛᱷᱟ ᱞᱟᱹᱭ ᱤᱧ ᱦᱤᱲᱤᱧ ᱠᱮᱜᱼᱟ, ᱚᱱᱟ ᱡᱟᱦᱟᱸ ᱫᱟᱨᱮᱧ ᱫᱮᱠᱷᱟᱣᱟᱫ ᱯᱮᱭᱟ, ᱱᱚᱰᱮ ᱠᱷᱚᱱ ᱡᱟᱦᱟᱸ ᱴᱨᱟᱭᱵᱮᱞ ᱦᱚᱲ ᱠᱚ ᱛᱟᱦᱮᱱ ᱠᱟᱱᱟ, ᱡᱟᱦᱟᱸ ᱴᱨᱟᱭᱵᱮᱞ ᱦᱚᱲ ᱤᱧ ᱱᱟᱦᱟᱜ ᱧᱮᱧᱮᱞᱤᱧ ᱥᱮᱱᱚᱜ ᱠᱟᱱᱟ, ᱚᱱᱟ ᱫᱟᱨᱮ ᱵᱷᱤᱛᱤᱨ ᱨᱮᱜᱮ ᱚᱲᱟᱜ ᱠᱟᱛᱮ ᱠᱚ ᱛᱟᱦᱮᱱᱟ, ᱡᱟᱦᱟᱸ ᱵᱩᱨᱩ ᱨᱮᱠᱚ ᱛᱟᱦᱮᱱᱟ᱾ ᱟᱨ ᱚᱱᱟ ᱫᱚ ᱞᱮᱠ ᱟᱭᱟᱥᱤ ᱢᱮᱱᱟᱜᱼᱟ, ᱱᱚᱛᱮ ᱨᱮᱫᱚ ᱪᱟᱥ ᱟᱠᱟᱫᱼᱟ ᱠᱚ᱾ ᱟᱹᱰᱤ ᱯᱷᱟᱨᱢᱤᱝ ᱫᱚ ᱱᱚᱰᱮ ᱟᱹᱰᱤ ᱠᱚᱢ ᱜᱮᱭᱟ᱾ ᱛᱚ ᱤᱧ ᱛᱤᱥ ᱱᱟᱦᱟᱜ ᱴᱟᱭᱤᱢ ᱤᱧ ᱧᱟᱢ ᱠᱷᱟᱱ, ᱮᱜᱽᱨᱤᱠᱟᱞᱪᱟᱨ ᱪᱮᱛᱟᱱ ᱨᱮ ᱢᱤᱫᱴᱟᱝ ᱵᱷᱤᱰᱤᱭᱳ ᱱᱟᱦᱟᱜ ᱤᱧ ᱵᱮᱱᱟᱣᱟ, ᱱᱚᱰᱮᱱᱟᱜ ᱮᱜᱽᱨᱤᱠᱟᱞᱪᱟᱨ ᱚᱠᱟ ᱞᱮᱠᱟ ᱦᱩᱭᱩᱜ ᱠᱟᱱᱟ᱾ ᱛᱚ ᱫᱷᱚᱨᱚ ᱴᱟᱭᱤᱢ ᱤᱧ ᱧᱟᱢ ᱠᱮᱜᱼᱟ᱾ ᱟᱨ ᱱᱚᱜᱼᱚ ᱱᱚᱣᱟ ᱫᱚ ᱞᱮᱠ ᱟᱭᱟᱥᱤ, ᱚᱱᱮ ᱚᱱᱟ ᱯᱩᱨᱟᱹ ᱫᱟᱜ ᱞᱮᱠᱟ ᱧᱮᱞᱚᱜ ᱠᱟᱱᱟ᱾ ᱟᱨ ᱱᱟᱛᱮ ᱨᱮᱫᱚ ᱯᱩᱨᱟᱹ ᱪᱟᱥ ᱟᱠᱟᱫᱼᱟ ᱠᱚ ᱠᱤᱪᱷᱤ ᱜᱟᱱ ᱮᱨᱤᱭᱟ ᱨᱮ᱾ ᱯᱷᱟᱭᱱᱟᱞᱤ ᱤᱧᱤᱡ ᱜᱟᱭᱤᱰ ᱴᱷᱮᱱᱤᱧ ᱥᱮᱴᱮᱨ ᱟᱠᱟᱱᱟ᱾ ᱱᱚᱣᱟ ᱛᱟᱭ ᱫᱚᱠᱟᱱ ᱠᱟᱱᱟ ᱟᱨ ᱱᱩᱭ ᱫᱚ ᱤᱧᱤᱡ ᱜᱟᱭᱤᱰ ᱱᱟᱦᱟᱜ ᱱᱩᱭ᱾ ᱥᱳ ᱱᱚᱣᱟ ᱫᱚ ᱫᱚᱠᱟᱱ ᱠᱟᱱᱟ ᱛᱟᱭ᱾ ᱟᱨ ᱱᱚᱣᱟ ᱮᱨᱤᱭᱟ ᱱᱚᱝᱠᱟᱱᱟ, ᱯᱩᱨᱟᱹ ᱰᱮᱡᱟᱨᱴ ᱡᱟᱦᱟᱸ ᱞᱮᱠᱟ ᱵᱟᱝᱟ ᱥᱮ, ᱰᱮᱡᱟᱨᱴ ᱠᱷᱚᱱ ᱦᱚᱸ ᱰᱮᱧᱡᱟᱨ ᱜᱮᱭᱟ, ᱯᱩᱨᱟᱹ ᱰᱨᱟᱭ ᱜᱮᱭᱟ᱾ ᱞᱟᱹᱭ ᱦᱚᱸ ᱵᱟᱭ ᱞᱟᱹᱭᱟᱹᱧ ᱠᱟᱱᱟ ᱡᱮ ᱱᱚᱰᱮ ᱮᱴᱤᱮᱢ ᱵᱟᱹᱱᱩᱜ ᱟᱹᱱᱤᱡ᱾ ᱯᱟᱞᱮᱫ ᱟᱡ ᱮ ᱵᱷᱟᱹᱵᱤ ᱠᱮᱫᱟ ᱱᱩᱭ ᱫᱚ ᱞᱟᱹᱭᱟ ᱵᱟᱭ ᱦᱤᱡᱩᱜᱼᱟ, ᱛᱚ ᱟᱡ ᱚᱱᱟ ᱵᱷᱟᱹᱵᱤ ᱠᱟᱛᱮ ᱵᱟᱭ ᱞᱟᱹᱭᱟᱹᱧ ᱠᱟᱱ ᱛᱟᱦᱮᱸᱫ ᱩᱱᱟᱹᱜ ᱥᱟᱺᱜᱤᱧᱟ ᱢᱮᱱᱛᱮ, ᱱᱩᱱᱟᱹᱜ ᱰᱨᱟᱭ ᱥᱤᱴᱤ ᱠᱟᱱᱟ ᱢᱮᱱᱛᱮ᱾ ᱟᱨ ᱱᱚᱰᱮ ᱦᱮᱡ ᱠᱟᱛᱮ ᱧᱮᱞᱮ ᱮᱴᱤᱮᱢ ᱵᱟᱹᱱᱩᱜᱼᱟ, ᱪᱮᱫ ᱦᱚᱸ ᱵᱟᱹᱱᱩᱜ ᱟᱹᱱᱤᱡ᱾ ᱛᱚ ᱠᱩᱞᱤ ᱠᱮᱫᱮ ᱮᱴᱤᱮᱢ ᱢᱮᱱᱟᱜᱼᱟ? ᱵᱟᱹᱱᱩᱜᱼᱟ, ᱤᱧ ᱴᱷᱮᱱ ᱦᱚᱸ ᱯᱩᱭᱥᱟᱹ ᱠᱚᱢ ᱜᱮᱭᱟ, ᱯᱟᱞᱮᱫ 50,000 ᱥᱤᱞᱤᱝ ᱜᱮ ᱢᱮᱱᱟᱜᱼᱟ᱾ ᱟᱨ ᱱᱚᱛᱮ ᱚᱲᱟᱜ ᱠᱚ ᱧᱮᱞ ᱢᱮ, ᱯᱩᱨᱟᱹ ᱰᱨᱟᱭ ᱜᱮᱭᱟ, ᱯᱩᱨᱟᱹ ᱰᱨᱟᱭ᱾ ᱫᱟᱜ ᱫᱚ ᱢᱤᱫ ᱴᱷᱚᱯ ᱦᱚᱸ ᱵᱟᱯᱮ ᱧᱮᱞ ᱧᱟᱢᱟ᱾ ᱜᱟᱹᱫᱷᱩᱣᱟᱹ ᱚᱠᱟ ᱞᱮᱠᱟᱛᱮ ᱜᱟᱹᱫᱷᱩᱣᱟᱹ ᱦᱚᱸ ᱵᱟᱹᱧ ᱜᱟᱹᱫᱷᱩᱣᱟᱹ ᱛᱟᱨᱟ ᱞᱮᱱᱟ ᱦᱚᱞᱟ᱾ ᱤᱧ ᱞᱮᱠᱟ ᱵᱚᱠᱟ ᱦᱚᱲ ᱵᱷᱟᱭ᱾ ᱪᱟᱵᱟᱭᱮᱱᱟ᱾ ᱪᱮᱫ ᱮᱢ ᱪᱤᱠᱟᱹᱭᱟ? ᱫᱮ, ᱡᱟᱦᱟᱸ ᱞᱮᱠᱟ ᱛᱮᱜᱮ ᱮᱰᱡᱟᱥᱴ ᱦᱩᱭᱩᱜᱼᱟ᱾ ᱧᱮᱞᱤᱧ ᱪᱮᱫ ᱞᱮᱠᱟᱧ ᱥᱟᱨᱵᱷᱟᱭᱤᱵᱷ ᱮᱜᱼᱟ᱾ ᱟᱨ ᱱᱚᱸᱰᱮ ᱠᱷᱚᱱ ᱨᱩᱣᱟᱹᱲ ᱢᱟᱹᱧ᱾ ᱟᱨ ᱯᱷᱟᱥᱴ ᱴᱟᱭᱤᱢ ᱱᱚᱝᱠᱟ ᱰᱨᱟᱭ ᱡᱟᱭᱜᱟ ᱨᱤᱧ ᱦᱮᱡ ᱟᱠᱟᱱᱟ᱾ ᱟᱨ ᱧᱮᱞᱮᱫ ᱤᱧ ᱫᱷᱚᱨᱚ ᱜᱟᱹᱰᱤ ᱛᱤᱧ ᱴᱷᱤᱠ ᱚᱰᱚᱠ ᱮᱱᱟ, ᱛᱚ ᱱᱟᱦᱟᱜ ᱱᱚᱸᱰᱮ ᱠᱷᱚᱱᱤᱧ ᱥᱮᱱᱚᱜᱼᱟ᱾ ᱟᱨ ᱱᱚᱸᱰᱮ ᱫᱷᱚᱨᱚ ᱠᱚ, ᱱᱚᱸᱰᱮ ᱜᱚᱡ ᱠᱟᱛᱮ ᱠᱚ ᱪᱟᱯᱟᱫ ᱜᱤᱰᱤ ᱨᱮ ᱱᱚᱸᱰᱮ ᱠᱷᱚᱱ ᱫᱚ ᱚᱠᱚᱭ ᱦᱚᱸ ᱵᱟᱠᱚ ᱴᱷᱤᱠᱟᱹ ᱡᱚᱜᱟ, ᱩᱱᱟᱹᱜ ᱥᱟᱺᱜᱤᱧ ᱤᱧ ᱦᱮᱡ ᱟᱠᱟᱱᱟ᱾ ᱟᱹᱰᱤ ᱤᱡᱤᱭᱟ, ᱟᱹᱰᱤ ᱤᱡᱤᱭᱟ ᱴᱨᱟᱵᱷᱮᱞ᱾ ᱴᱨᱟᱵᱷᱮᱞ ᱟᱹᱰᱤ ᱤᱡᱤᱭᱟ, ᱡᱟᱦᱟᱸᱭ ᱠᱚ ᱞᱟᱹᱭᱮᱫ ᱛᱟᱦᱮᱸᱫ ᱤᱡᱤ, ᱥᱤᱨᱤᱭᱟᱥᱞᱤ ᱤᱡᱤ ᱜᱮᱭᱟ ᱴᱨᱟᱵᱷᱮᱞ ᱫᱚ᱾ ᱡᱚᱢᱟᱜ ᱪᱮᱫ ᱤᱧ ᱧᱟᱢᱟ ᱥᱮ ᱵᱟᱝᱟ, ᱥᱮᱛᱟᱜ ᱠᱷᱚᱱ ᱵᱟᱹᱧ ᱡᱚᱢ ᱟᱠᱟᱫ ᱡᱚᱢ ᱦᱚᱸ᱾ ᱱᱚᱰᱮ ᱡᱚᱨᱚᱱᱟ ᱠᱚᱠᱚ ᱦᱟᱴ ᱧᱚᱜ ᱟᱠᱟᱫ, ᱱᱚᱣᱟ ᱜᱮ ᱱᱟᱦᱟᱜ ᱤᱧ ᱡᱚᱢᱟ, ᱵᱟᱝᱠᱷᱟᱱ ᱚᱱᱟ ᱡᱚᱨᱚᱱᱟ᱾ Give me one cold drinks, this. Okay. Okay, come tomorrow. Okay, okay. Around 6:30. ᱳᱠᱮ, ᱳᱠᱮ᱾ ᱥᱳ ᱱᱩᱭ ᱫᱚ ᱤᱧᱤᱡ ᱜᱟᱭᱤᱰ ᱮ ᱛᱟᱦᱮᱸ ᱞᱮᱱᱟ᱾ ᱮᱱᱰ ᱱᱚᱰᱮᱱᱟᱜ ᱯᱨᱚᱵᱞᱮᱢ ᱱᱚᱣᱟ ᱠᱟᱱᱟ ᱠᱤ ᱱᱚᱰᱮ ᱟᱨᱟᱣᱩᱱᱰ ᱥᱟᱭᱤᱰ ᱨᱮ ᱦᱳᱴᱮᱞ ᱵᱟᱹᱱᱩᱜ ᱟᱹᱱᱤᱡ᱾ ᱟᱨ ᱤᱧ ᱵᱟᱨᱭᱟ ᱚᱯᱥᱚᱱ ᱮ ᱮᱢᱟᱫᱤᱧᱟ, ᱡᱟᱦᱟᱸ ᱞᱮᱠᱟ ᱱᱚᱰᱮ ᱵᱮᱜᱽ ᱠᱚᱧ ᱫᱚᱦᱚ ᱟᱠᱟᱫᱼᱟ᱾ ᱤᱧ ᱵᱟᱨᱭᱟ ᱚᱯᱥᱚᱱ ᱛᱟᱦᱮᱸ ᱞᱮᱱᱟ ᱤᱧ ᱴᱷᱮᱱ ᱠᱤ ᱟᱢ ᱢᱤᱫᱴᱟᱝ ᱦᱳᱴᱮᱞ ᱢᱮᱱᱟᱜᱼᱟ, ᱚᱸᱰᱮᱢ ᱥᱮᱱᱚᱜᱼᱟ, 25 ᱰᱚᱞᱟᱨ ᱮᱢ ᱮᱢᱟ, ᱪᱮ ᱟᱢ ᱠᱮᱢᱯᱤᱝ, ᱢᱤᱫᱴᱟᱝ ᱠᱮᱢᱯ ᱥᱟᱭᱤᱴ ᱢᱮᱱᱟᱜᱼᱟ ᱡᱟᱦᱟᱸ ᱴᱷᱮᱱ ᱫᱚ ᱦᱚᱲ ᱠᱚ ᱠᱮᱢᱯᱤᱝ ᱵᱟᱲᱟᱭᱟ, ᱛᱚ ᱚᱸᱰᱮ ᱥᱮᱱ ᱠᱟᱛᱮᱢ ᱠᱮᱢᱯᱤᱝᱟ᱾ ᱛᱚ ᱤᱧ ᱢᱟ ᱟᱹᱜᱩ ᱛᱚᱨᱟ ᱞᱮᱫ ᱟᱹᱧ ᱠᱮᱢᱯ ᱛᱤᱧ, ᱡᱟᱦᱟᱸ ᱫᱚ ᱵᱮᱥᱨᱟᱡᱤ ᱮᱢᱟᱫᱤᱧ ᱛᱟᱦᱮᱱᱮ᱾ Thank you so much ᱵᱮᱥᱨᱟᱡᱤ, ᱛᱮᱦᱮᱧ ᱟᱢᱟᱜ ᱠᱮᱢᱯ ᱠᱟᱹᱢᱤ ᱨᱮ ᱞᱟᱜᱟᱜᱼᱟ᱾ ᱟᱨ ᱱᱚᱰᱮ ᱠᱤᱪᱷᱩ ᱜᱟᱱ ᱦᱚᱲ ᱯᱩᱨᱟᱹ ᱠᱮᱢᱯ ᱠᱚ ᱪᱷᱩᱴᱟᱹᱣ ᱠᱟᱱᱟ᱾ ᱱᱩᱠᱤᱱ ᱜᱮ ᱱᱟᱦᱟᱜ, ᱤᱧ ᱯᱷᱟᱥᱴ ᱴᱟᱭᱤᱢ ᱤᱧ ᱠᱮᱢᱯᱤᱝ ᱮᱜᱼᱟ, ᱥᱳ ᱩᱱᱤ ᱚᱱᱟ ᱠᱷᱟᱹᱛᱤᱨ ᱱᱟᱦᱟᱜ ᱤᱧ ᱱᱩᱠᱤᱱᱟᱜ ᱦᱮᱞᱯ ᱤᱧ ᱤᱫᱤᱭᱟ ᱟᱨ ᱠᱮᱢᱯ ᱟᱹᱧ ᱱᱚᱰᱮ᱾ ᱟᱨ ᱱᱚᱣᱟ ᱟᱨᱟᱣᱩᱱᱰ ᱮᱨᱤᱭᱟ ᱱᱚᱜᱼᱚ ᱱᱚᱝᱠᱟ ᱫᱟᱨᱮ ᱠᱚ ᱢᱮᱱᱟᱜᱼᱟ, ᱱᱚᱣᱟ ᱫᱟᱨᱮ ᱵᱩᱴᱟᱹ ᱨᱮ ᱠᱮᱢᱯ ᱦᱩᱭᱩᱜᱼᱟ, ᱱᱚᱜᱼᱚ ᱱᱚᱝᱠᱟ ᱮᱨᱤᱭᱟ ᱢᱮᱱᱟᱜᱼᱟ᱾ ᱟᱨ ᱱᱚᱣᱟ ᱯᱟᱥᱴᱟ ᱨᱮ ᱵᱩᱥᱩᱵ ᱨᱮᱭᱟᱜ ᱠᱤᱪᱮᱱ ᱠᱚᱦᱚᱸ ᱢᱮᱱᱟᱜᱼᱟ᱾ ᱟᱨ ᱠᱤᱪᱷᱩ ᱜᱟᱱ ᱡᱟᱭᱜᱟ ᱱᱟᱦᱟᱜ ᱤᱧ ᱫᱮᱠᱷᱟᱣ ᱟᱯᱮᱭᱟ ᱱᱚᱰᱮ ᱡᱮ ᱪᱮᱫ ᱞᱮᱠᱟ ᱮᱨᱤᱭᱟ ᱠᱟᱱᱟ᱾ ᱢᱟᱱᱮ ᱠᱮᱢᱯᱤᱝ ᱥᱟᱭᱤᱴ ᱠᱟᱱᱟ ᱟᱨ ᱱᱚᱰᱮ ᱥᱴᱟᱯ ᱦᱚᱸᱠᱚ ᱛᱟᱦᱮᱱᱟ, ᱩᱱᱟᱹᱜ ᱫᱚ ᱯᱨᱚᱵᱞᱮᱢ ᱵᱟᱹᱱᱩᱜ ᱟᱹᱱᱤᱡ᱾ ᱤᱞᱮᱠᱴᱨᱤᱥᱤᱴᱤ ᱜᱮ ᱱᱟᱦᱟᱜ ᱯᱨᱚᱵᱷᱟᱭᱤᱰ ᱤᱧ ᱠᱟᱱᱟ ᱪᱮ ᱠᱚ ᱵᱟᱝᱟ᱾ ᱟᱨ ᱛᱚ ᱯᱷᱟᱥᱴ ᱴᱟᱭᱤᱢ ᱠᱮᱢᱯᱤᱝ ᱦᱚᱸ ᱱᱟᱦᱟᱜ ᱵᱚᱱ ᱮᱠᱥᱯᱤᱨᱤᱭᱮᱱᱥᱟ᱾ ᱟᱨ ᱱᱚᱰᱮ ᱤᱧ ᱥᱟᱶᱛᱮ ᱟᱨ ᱵᱟᱨᱭᱟ ᱴᱩᱨᱤᱥᱴ ᱢᱮᱱᱟᱜ ᱠᱤᱱᱟ, ᱩᱱᱠᱤᱱ ᱵᱷᱮᱜᱟᱨ ᱠᱤᱱ ᱠᱮᱢᱯᱤᱝ ᱮᱜᱼᱟ᱾ ᱥᱳ ᱧᱮᱞᱮᱫ ᱟᱹᱧ ᱠᱮᱢᱯᱤᱝ ᱨᱮᱭᱟᱜ ᱮᱠᱥᱯᱤᱨᱤᱭᱮᱱᱥ ᱟᱨ ᱱᱚᱰᱮᱧ ᱛᱟᱦᱮᱱᱟ᱾ ᱛᱚ ᱵᱞᱚᱜ ᱟᱹᱣᱨᱤ ᱮᱱᱰᱚᱜᱼᱟ, ᱛᱟᱦᱮᱸ ᱦᱟᱛᱟᱲᱚᱜ ᱯᱮ᱾ ᱡᱚᱦᱟᱨ ᱜᱮ᱾ Because Indian. ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ What is your name? Alex. Alex. What is your name? Anne-Sophie. Anne-Sophie. Nice name. So, I know, so you photographer? No, I'm not. I just like photography. But, Oh. I'm Where not a from? From France. France. ᱚ, ᱱᱩᱠᱤᱱ ᱫᱚ ᱯᱷᱨᱟᱱᱥ ᱠᱷᱚᱱ ᱢᱮᱱᱟᱜ ᱠᱤᱱᱟ, ᱤᱧ ᱥᱟᱶ ᱠᱤᱱ ᱠᱮᱢᱯᱤᱝ ᱮᱜᱼᱟ᱾ ᱟᱨ ᱪᱮᱫ ᱤᱧ ᱠᱩᱞᱤᱭᱟ, what you doing normally, both of you? I'm a hairdresser. Hair? Hairdresser. Hair stylist. Hair stylist. Yes, oh. Hairstylist. And I'm a software engineer. Software engineer. Yeah. They are French. In France, yeah. Okay, okay. So, how many days spent in Africa? 3 weeks. 3 weeks? Yeah. It's nice, but we spent 3 months. I travel Ethiopia, then Oh, Kenya nice. By road. Ethiopia, Kenya, then Tanzania. Tanzania maybe this is the fourth day. Nice. Nice. But you also travel only in Tanzania. Tanzania. Yeah. What is your experience? It's amazing. Amazing. Yeah. What you do? We climb Mount Meru. Mount Meru? Yeah, it's a mountain in front of, okay, okay. Kilimanjaro. Kilimanjaro. Yeah, I know. Yeah, it's in front of it. So we began to climb that, and then we went on a safari to Tarangire, Serengeti, and Ngorongoro. Okay, okay. Yeah. Then safari. Oh, you visit the hunting tribe? Yes. Tomorrow. Tomorrow? Yeah, tomorrow. Yeah. I also go tomorrow. Maybe we're gonna be together. But who is the place? I don't know. Another. Oh, yeah, I think there is like three or four. Four type. Yeah, tribes. So maybe it's not the same one. Okay, okay. Okay, thank you. And thank you so much. Nice talk to you, both of you. Because I am unknown, first time I come here, so both of you, I see both of you, I have happy. You were relieved. Because all they are here African people, so one, you know, what I say, I don't know very much English, so that's why. So thank you. You're Thank you. welcome. Okay. Maybe I stay tomorrow. Okay. All right. ᱱᱚᱣᱟ ᱡᱟᱦᱟᱸ ᱠᱚ ᱵᱮᱱᱟᱣ ᱠᱟᱜᱼᱟ, ᱱᱚᱣᱟ ᱫᱚ, this is the maybe cow skin, you know? Yeah. Yes, it's cow skin. Cow skin ᱨᱮ, ᱢᱟᱱᱮ ᱰᱟᱹᱝᱨᱤ ᱦᱟᱨᱛᱟ ᱛᱮ ᱪᱮᱭᱟᱨ ᱠᱚ ᱵᱮᱱᱟᱣ ᱠᱟᱜᱼᱟ᱾ ᱟᱨ ᱱᱚᱣᱟ ᱯᱟᱥᱮ, ᱱᱚᱣᱟ ᱫᱚ ᱤᱧᱟᱹᱜ ᱠᱮᱢᱯ ᱵᱟᱝ, ᱚᱲᱟᱜ ᱛᱮᱦᱮᱧ ᱵᱟᱠᱷᱨᱟ᱾ It's interesting. Camp ᱵᱮᱱᱟᱣ ᱤᱧ ᱪᱮᱫ ᱠᱮᱜᱼᱟ ᱩᱱᱠᱤᱱ ᱴᱷᱮᱱ ᱠᱷᱚᱱ, ᱛᱚ ᱢᱮᱵᱤ ᱱᱮᱠᱥᱴ ᱴᱟᱭᱤᱢ ᱥᱮᱴ ᱫᱟᱲᱮᱭᱟᱜ ᱟᱹᱧ, 10-15 ᱢᱤᱱᱤᱴ ᱜᱮ ᱞᱟᱜᱟᱜᱼᱟ᱾ ᱟᱹᱰᱤ ᱤᱡᱤ ᱜᱮᱭᱟ, ᱵᱟᱴ ᱤᱧ ᱵᱟᱹᱧ ᱴᱨᱟᱭ ᱞᱮᱜᱼᱟ ᱛᱤᱥ ᱦᱚᱸ᱾ ᱟᱨ ᱱᱚᱣᱟ ᱫᱚ, ᱚᱱᱟ ᱫᱚ ᱟᱴᱮᱫ ᱠᱟᱱᱟ ᱛᱤᱧ ᱱᱟᱦᱟᱜ ᱱᱚᱣᱟ ᱫᱚ, ᱵᱤᱠᱚᱡᱽ ᱱᱚᱣᱟ ᱫᱚ ᱚᱱᱟ ᱡᱟᱦᱟᱸ ᱭᱳᱜᱟ ᱥᱤᱴ ᱦᱚᱸᱠᱚ ᱢᱮᱛᱟᱜᱟᱜᱼᱟ, ᱵᱟᱴ ᱚᱱᱟ ᱜᱚᱸᱡᱽᱲᱟᱣ ᱟᱠᱟᱱᱟ, ᱜᱩᱞᱟᱹᱭ ᱛᱟᱦᱮᱸ ᱠᱟᱛᱷᱟ, ᱪᱮᱫᱟᱜ ᱥᱮ ᱯᱷᱞᱟᱭᱤᱴ ᱨᱮ ᱦᱤᱡᱩᱜ ᱡᱚᱠᱷᱚᱱ ᱚᱱᱟ ᱤᱭᱟᱹ ᱦᱚᱪᱚ ᱞᱮᱜ ᱟᱹᱧ᱾ ᱟᱨ ᱱᱚᱰᱮ ᱢᱤᱫᱴᱟᱝ ᱞᱮᱯᱴᱚᱯ ᱵᱮᱜᱽ ᱛᱤᱧ, ᱱᱚᱣᱟ ᱫᱚ ᱢᱟᱨᱟᱝ ᱵᱮᱜᱽ ᱛᱤᱧ, ᱡᱚᱛᱟ ᱱᱚᱰᱮᱧ ᱫᱚᱦᱚ ᱟᱠᱟᱫ ᱠᱷᱩᱞᱟᱹ ᱠᱟᱛᱮ, ᱪᱟᱯᱞᱤ ᱡᱚᱨᱚᱜ ᱜᱮᱭᱟ᱾ ᱥᱳ ᱱᱤᱛᱚᱝ ᱧᱤᱫᱟᱹ ᱨᱮᱭᱟᱜ ᱠᱟᱹᱢᱤ ᱫᱚ ᱛᱤᱧ ᱱᱚᱣᱟ ᱢᱮᱱᱟᱜᱼᱟ, ᱚᱱᱟ ᱪᱟᱣᱞᱮ ᱠᱤᱪᱷᱩ ᱜᱟᱱ ᱢᱮᱱᱟᱜᱼᱟ, ᱫᱟᱠᱟᱧ ᱪᱚᱸᱫᱟᱭᱟ ᱡᱩᱫᱤ ᱱᱚᱰᱮ ᱤᱞᱮᱠᱴᱨᱤᱥᱤᱴᱤ ᱢᱮᱱᱟᱜᱼᱟ᱾ ᱟᱨ ᱫᱟᱠᱟ ᱪᱚᱸᱫᱟ ᱠᱟᱛᱮ ᱧᱤᱫᱟᱹ ᱡᱚᱢ ᱵᱟᱠᱷᱨᱟ, ᱪᱮᱫᱟᱜ ᱥᱮ ᱥᱮᱛᱟᱜ ᱢᱤᱫᱴᱟᱝ ᱠᱟᱭᱨᱟ ᱵᱤᱞᱤᱧ ᱡᱚᱢ ᱞᱮᱫᱼᱟ, ᱛᱟᱨᱯᱚᱨᱮ ᱠᱷᱚᱱ ᱪᱮᱫ ᱦᱚᱸ ᱵᱟᱹᱧ ᱡᱚᱢ ᱟᱠᱟᱫ, ᱠᱷᱟᱹᱞᱤ ᱫᱟᱜ ᱟᱨ ᱢᱤᱫᱴᱟᱝ ᱠᱳᱞᱰ ᱰᱨᱤᱝᱠᱥ ᱤᱧ ᱧᱩ ᱠᱮᱫᱼᱟ᱾ ᱴᱷᱚᱱᱰᱟᱜ ᱠᱟᱹᱱᱟᱹᱧ, ᱮᱱᱛᱮ ᱨᱮᱦᱚᱸ ᱵᱟᱫᱽᱫᱷᱚ ᱛᱮ ᱠᱳᱞᱰ ᱰᱨᱤᱝᱠᱥ ᱤᱧ ᱧᱩ ᱠᱮᱫᱼᱟ᱾ ᱱᱚᱰᱮ ᱚᱱᱠᱟ ᱵᱤᱥᱠᱤᱴ ᱯᱷᱤᱥᱠᱤᱴ ᱠᱚ ᱵᱟᱭ ᱥᱤᱵᱤᱞᱟ, ᱟᱹᱰᱤ ᱵᱟᱡᱮ ᱵᱩᱡᱷᱟᱹᱜᱼᱟ᱾ ᱟᱨ ᱫᱟᱠᱟ ᱱᱟᱦᱟᱜ ᱱᱤᱛᱚᱝ ᱤᱧ ᱡᱚᱢᱟ ᱱᱟᱦᱟᱜ, ᱱᱤᱛᱚᱝ ᱟᱹᱭᱩᱵ ᱵᱮᱲᱟ ᱪᱚᱸᱫᱟᱭᱟ ᱱᱟᱦᱟᱜ, ᱟᱹᱭᱩᱵᱚᱜ ᱢᱟᱲᱟᱝ ᱨᱮ ᱪᱚᱸᱫᱟ ᱠᱟᱛᱮ ᱡᱚᱢᱟᱹᱧ᱾ ᱟᱪᱟᱨ ᱢᱮᱱᱟᱜᱼᱟ, ᱟᱪᱟᱨ ᱥᱟᱞᱟᱜ ᱛᱮ᱾ ᱟᱨ ᱪᱮᱫ ᱤᱧ ᱢᱮᱱᱟ, ᱚᱱᱟᱜᱮ᱾ ᱵᱟᱝᱠᱷᱟᱱ ᱫᱷᱚᱨᱚ ᱫᱟᱠᱟ ᱪᱚᱸᱫᱟ ᱨᱮᱭᱟᱜ ᱯᱷᱮᱥᱤᱞᱤᱴᱤ ᱫᱷᱚᱨᱚ ᱱᱚᱰᱮ ᱱᱟᱦᱟᱜ ᱵᱟᱹᱱᱩᱜ ᱟᱹᱱᱤᱡ, ᱮᱱᱠᱷᱟᱱ ᱤᱧ ᱥᱮᱱᱚᱜ ᱟᱹᱧ ᱱᱟᱦᱟᱜ ᱵᱟᱡᱟᱨ ᱛᱮ, ᱠᱚᱞ ᱟᱹᱧ ᱱᱟᱦᱟᱜ ᱩᱱᱤ ᱫᱟᱠᱟ ᱧᱮᱞᱮᱫ ᱟᱹᱧ᱾ ᱵᱟᱡᱟᱨ ᱦᱚᱸ ᱱᱚᱛᱮ ᱟᱹᱰᱤ ᱞᱳᱠᱟᱞ ᱦᱳᱴᱮᱞ ᱢᱮᱱᱟᱜᱼᱟ, ᱚᱱᱟ ᱠᱷᱚᱱ ᱵᱮᱴᱟᱨ ᱠᱤ ᱱᱚᱰᱮ ᱜᱮ ᱪᱚᱸᱫᱟ ᱠᱟᱛᱮ ᱡᱚᱢ, ᱱᱚᱰᱮ ᱫᱟᱠᱟ ᱧᱟᱢᱟᱹᱧ ᱪᱮ ᱵᱟᱝᱟ, ᱡᱟᱦᱟᱸ ᱠᱚᱣᱟᱜ ᱞᱳᱠᱟᱞ ᱡᱚᱢᱟᱜ ᱚᱱᱟᱜᱮ ᱛᱟᱦᱮᱸ ᱠᱚᱜᱼᱟ᱾ ᱛᱚ ᱚᱲᱟᱜ ᱢᱟᱯᱮ ᱧᱮᱞ ᱠᱮᱜᱼᱟ ᱛᱤᱧ, ᱟᱨ ᱱᱚᱰᱮ ᱱᱟᱦᱟᱜ ᱧᱤᱫᱟᱹᱧ ᱡᱟᱹᱯᱤᱫᱟ᱾ ᱛᱚ ᱧᱤᱫᱟᱹ ᱵᱚᱱ ᱧᱟᱯᱟᱢᱟ ᱛᱮᱦᱮᱧ, ᱧᱤᱫᱟᱹ ᱢᱮᱱᱮᱫ ᱤᱧ, ᱜᱟᱯᱟ ᱥᱮᱛᱟᱜ ᱵᱚᱱ ᱧᱟᱯᱟᱢᱟ ᱟᱨ ᱢᱤᱫᱴᱟᱝ ᱵᱞᱚᱜ ᱨᱮ᱾ ᱜᱟᱯᱟ ᱠᱷᱚᱱ ᱫᱚ ᱤᱱᱴᱟᱨᱮᱥᱴᱤᱝ ᱵᱟᱨᱭᱟ ᱯᱮᱭᱟ ᱵᱞᱚᱜ ᱦᱤᱡᱩᱜ ᱞᱟᱹᱜᱤᱫ, ᱛᱟᱺᱜᱤ ᱠᱟᱛᱮ ᱛᱟᱦᱮᱱ ᱯᱮ᱾ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ ᱱᱟᱥᱮ ᱜᱟᱱ ᱨᱮᱦᱚᱸ, ᱵᱷᱤᱰᱤᱭᱳ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱚᱠᱚᱭ ᱠᱚ ᱤᱧᱟᱹᱜ ᱦᱤᱱᱫᱤ ᱪᱮᱱᱮᱞ ᱵᱟᱯᱮ ᱧᱮᱞ ᱟᱠᱟᱫ, ᱴᱨᱟᱭᱤᱵ ᱴᱨᱟᱵᱷᱮᱞᱟᱨ ᱥᱟᱨᱪ ᱯᱮ, ᱟᱨ ᱵᱟᱝᱠᱷᱟᱱ ᱰᱤᱥᱠᱨᱤᱯᱥᱚᱱ ᱨᱮ ᱱᱟᱦᱟᱜ ᱞᱤᱝᱠ ᱢᱮᱱᱟᱜᱼᱟ, ᱯᱟᱱᱛᱮ ᱯᱮ᱾ ᱤᱱᱥᱴᱟᱜᱨᱟᱢ ᱨᱮ ᱯᱷᱚᱞᱳᱭᱤᱧ ᱯᱮ, ᱞᱚᱵᱟᱝᱥ ᱫᱟ 9᱾